ᱱᱚᱣᱟ ᱨᱟᱵᱟᱝ ᱨᱮ ᱤᱧ ᱫᱚ ᱫᱤᱱᱟᱹᱢ ᱜᱤᱧ ᱛᱩᱯᱩᱱ ᱠᱟᱱᱟ᱾ ᱛᱮᱦᱮᱧ ᱫᱚ ᱤᱧ ᱨᱮᱱ ᱥᱟᱭᱠᱮᱞ ᱯᱟᱹᱨᱤᱧ ᱛᱩᱯᱩᱭᱮᱭᱟ᱾ ᱱᱚᱣᱟ ᱨᱟᱵᱟᱝ ᱨᱮ ᱛᱩᱯᱩ ᱪᱮᱫ ᱞᱮᱠᱟ ᱵᱩᱡᱷᱟᱹᱜᱼᱟ, ᱥᱟᱭᱠᱮᱞ ᱯᱟᱹᱨᱤ ᱵᱩᱡᱽ ᱞᱮᱜᱮ᱾ ᱛᱚ ᱥᱮᱛᱟᱜ ᱨᱮ ᱵᱮᱨᱮᱫ ᱠᱟᱛᱮ ᱥᱚᱴᱟᱝ ᱢᱮᱱᱛᱮ ᱥᱟᱭᱠᱮᱞ ᱤᱧ ᱩᱰᱩᱠ ᱟᱠᱟᱫᱟ ᱟᱨ ᱥᱟᱭᱠᱮᱞ ᱥᱟᱞᱟᱜ ᱱᱚᱣᱟ ᱡᱟᱸᱜᱟ ᱡᱚᱜ ᱛᱮᱱᱟᱜ ᱟᱨ ᱵᱮᱰᱥᱤᱴ ᱦᱚᱸᱧ ᱥᱟᱯᱷᱟ ᱛᱚᱨᱟ ᱠᱟᱜᱼᱟ᱾ ᱱᱩᱱᱟᱹᱜ ᱨᱟᱵᱟᱝ ᱨᱮ ᱫᱟᱜ ᱡᱚᱴᱮᱫ ᱦᱚᱸ ᱵᱚᱛᱚᱨ ᱜᱮ ᱵᱩᱡᱷᱟᱹᱜ ᱠᱟᱱᱟ᱾ ᱱᱚᱰᱮ ᱫᱚ ᱨᱟᱵᱟᱝ ᱦᱮᱡ ᱩᱛᱟᱹᱨ ᱟᱠᱟᱱᱟ᱾ ᱟᱯᱮ ᱥᱮᱫ ᱪᱮᱫᱠᱟ ᱛᱤᱱᱟᱹᱜ ᱨᱟᱵᱟᱝ ᱠᱟᱱᱟ, ᱠᱚᱢᱮᱱᱴ ᱠᱟᱛᱮ ᱞᱟᱹᱭ ᱯᱮ᱾ ᱵᱟᱲᱟᱭᱟᱯᱮ, ᱚᱲᱟᱜ ᱨᱮ ᱜᱚᱜᱚᱧ ᱫᱤᱥᱟᱹᱭᱮ ᱠᱟᱱᱟ᱾ ᱱᱚᱣᱟ ᱨᱟᱵᱟᱝ ᱨᱮᱦᱚᱸ ᱥᱮᱛᱟᱜ ᱠᱷᱚᱱᱟᱜ ᱩᱫᱩᱲ ᱫᱷᱩᱯᱩᱲ ᱠᱟᱹᱢᱤ ᱫᱷᱩᱨᱟᱹᱣ ᱠᱚᱜ ᱠᱟᱱᱟ᱾ ᱛᱚ ᱡᱟᱠ ᱜᱮ, ᱥᱟᱭᱠᱮᱞ ᱥᱟᱯᱷᱟ ᱢᱟᱱᱮ ᱠᱷᱟᱹᱞᱤ ᱫᱷᱩᱲᱤ ᱠᱚᱧ ᱡᱚᱜ ᱯᱷᱟᱨᱪᱟ ᱠᱟᱜ ᱠᱟᱱᱟ ᱥᱟᱵᱚᱱ ᱜᱩᱲᱤ ᱫᱟᱜ ᱛᱮ, ᱠᱟᱨᱚᱱ ᱱᱤᱛᱚᱜ ᱫᱚ ᱟᱨ ᱥᱟᱯᱷᱟ ᱠᱟᱛᱮ ᱦᱚᱸ ᱵᱟᱹᱧ ᱱᱟᱣᱟ ᱠᱮᱭᱟ᱾ ᱛᱚ ᱥᱟᱭᱠᱮᱞ ᱥᱟᱯᱷᱟ ᱰᱟᱱ, ᱱᱤᱛᱚᱜ ᱫᱚ ᱱᱚᱣᱟ ᱠᱚ ᱥᱟᱯᱷᱟ ᱠᱟᱛᱮ ᱤᱧ ᱦᱚᱸᱧ ᱛᱩᱯᱩ ᱩᱛᱟᱹᱨᱚᱜᱼᱟ᱾ ᱱᱩᱱᱟᱹᱜ ᱨᱟᱵᱟᱝ ᱨᱮ ᱢᱤᱫᱴᱟᱝ ᱥᱮᱨᱮᱧ ᱜᱮ ᱢᱚᱪᱟ ᱠᱷᱚᱱ ᱩᱰᱩᱠᱚᱜ ᱠᱟᱱᱟ, ᱯᱩᱥ ᱢᱟᱜᱷ ᱵᱚᱸᱜᱟ ᱫᱤᱱ ᱫᱚ ᱞᱟ ᱞᱟ ᱞᱟ᱾ ᱛᱚ ᱡᱟᱠ ᱜᱮ, ᱛᱩᱯᱩ ᱦᱩᱭ ᱠᱟᱛᱮ ᱠᱟᱹᱴᱤᱡ ᱫᱷᱩᱯ ᱠᱚᱧ ᱫᱷᱚᱨᱟᱣ ᱫᱟ, ᱫᱮᱱ ᱠᱟᱹᱴᱤᱡ ᱤᱧ ᱪᱟ ᱟᱹᱜᱩ ᱠᱟᱫᱟ, ᱚᱱᱟᱜᱮ ᱱᱤᱛᱚᱜ ᱤᱧ ᱧᱩᱭ ᱞᱟᱹᱜᱤᱫ᱾ ᱢᱤᱱᱩ ᱦᱚᱸ ᱦᱮᱡ ᱠᱟᱱᱟᱭ᱾ ᱛᱚ ᱚᱱᱟᱜᱮ, ᱟᱨ ᱵᱟᱲᱟᱭ ᱜᱮᱭᱟ ᱯᱮ ᱛᱚ, ᱤᱧ ᱫᱚ ᱵᱟᱹᱴᱤ ᱨᱤᱧ ᱪᱟᱭ ᱜᱮᱭᱟ ᱟᱨ ᱵᱟᱹᱴᱤ ᱨᱮᱜᱮᱧ ᱧᱩᱭ ᱜᱮᱭᱟ᱾ ᱟᱨ ᱦᱚᱞᱟᱱᱟᱜ ᱚᱱᱟ ᱨᱚᱦᱚᱲ ᱨᱩᱴᱤ, ᱚᱱᱟ ᱡᱚᱢ ᱠᱟᱛᱮ ᱜᱮ ᱮᱠᱫᱚᱢ ᱤᱧ ᱟᱨ ᱩᱯᱮᱞᱟ ᱞᱤᱧ ᱪᱟᱞᱟᱣ ᱮᱱᱟ ᱞᱟᱭᱵᱨᱮᱨᱤ᱾ ᱞᱟᱭᱵᱨᱮᱨᱤ ᱨᱮ ᱠᱤᱪᱷᱩ ᱠᱷᱚᱱ ᱯᱟᱲᱦᱟᱣ ᱵᱟᱲᱟ ᱠᱟᱛᱮ ᱫᱮᱱ 1ᱴᱟ ᱱᱟᱜᱟᱫ ᱞᱮ ᱦᱮᱡ ᱮᱱᱟ ᱫᱟᱠᱟ ᱡᱚᱢ᱾ ᱟᱨ ᱧᱮᱞ ᱯᱮ, ᱥᱚᱢᱟ ᱦᱚᱸ ᱞᱟᱭᱵᱨᱮᱨᱤ ᱪᱟᱞᱟᱣ ᱟᱠᱟᱱ ᱛᱟᱦᱮᱸᱫ, ᱠᱤᱱᱛᱩ ᱵᱟᱹᱧ ᱵᱩᱡᱽ ᱟᱠᱟᱫᱟ ᱛᱟᱦᱮᱸᱫ ᱤᱧ᱾ ᱛᱚ ᱡᱟᱠ ᱜᱮ, ᱡᱚᱢ ᱵᱟᱲᱟ ᱠᱟᱛᱮ ᱞᱮ ᱦᱮᱡ ᱮᱱᱟ ᱢᱮᱞᱟᱨ ᱢᱟᱴᱷ᱾ ᱟᱨ ᱵᱟᱲᱟᱭ ᱯᱮ, ᱥᱟᱢᱱᱮ ᱠᱤᱱᱛᱩ ᱦᱟᱸᱜ ᱯᱳᱥ ᱢᱮᱞᱟ, ᱡᱚᱛᱚ ᱦᱚᱲ ᱦᱤᱡᱩᱜ ᱯᱮ, ᱦᱳᱭ ᱥᱮ᱾ ᱛᱚ ᱡᱟᱠ ᱜᱮ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾ ᱥᱟᱱᱟᱢ ᱠᱚᱜᱮ